ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱫᱚᱝ ᱥᱮᱨᱮᱧ ᱟᱛᱮᱫ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱟᱸᱡᱚᱢ ᱠᱮᱫ ᱛᱟᱵᱚᱱᱟᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱥᱤᱛᱟᱹᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱨᱤᱭᱟᱱᱟ ᱨᱮ ᱢᱮᱱᱟᱜ ᱡᱤᱱᱫ ᱥᱴᱮᱥᱚᱱ ᱠᱷᱚᱱ ᱡᱤᱱᱫ ᱟᱨ ᱥᱳᱱᱤᱯᱚᱛ ᱢᱩᱫᱽᱨᱮ ᱵᱷᱟᱨᱚᱛ ᱨᱮᱭᱟᱜ ᱯᱟᱹᱦᱤᱞ ᱦᱟᱭᱰᱨᱳᱡᱮᱱ ᱴᱨᱮᱱ ᱨᱮᱭᱟᱜ ᱡᱟᱛᱨᱟᱭ ᱮᱛᱚᱦᱚᱵ ᱟᱠᱟᱫᱟ᱾ ᱥᱟᱱᱟᱢ ᱥᱮᱫ ᱛᱮ ᱫᱤᱥᱚᱢ ᱨᱮᱭᱟᱜ ᱛᱟᱹᱠᱱᱤᱠᱤ ᱞᱮᱠᱟᱛᱮ ᱯᱚᱨᱤᱵᱮᱥ ᱵᱟᱱᱫᱷᱚᱵ ᱱᱚᱣᱟ ᱴᱨᱮᱱ ᱫᱚ ᱵᱮᱱᱟᱣ ᱟᱠᱟᱱᱟ᱾ ᱱᱚᱣᱟ ᱠᱷᱟᱹᱛᱤᱨ ᱵᱷᱟᱨᱚᱛ ᱫᱚ ᱡᱟᱨᱢᱟᱱᱤ, ᱡᱟᱯᱟᱱ, ᱪᱤᱱ ᱟᱨ ᱢᱟᱨᱠᱤᱱ ᱡᱩᱢᱤᱫ ᱨᱟᱥᱴᱨᱚ ᱞᱮᱠᱟᱱ ᱫᱤᱥᱚᱢ ᱠᱚ ᱥᱟᱶᱛᱮ ᱦᱟᱭᱰᱨᱳᱡᱮᱱ ᱛᱮ ᱪᱟᱞᱟᱣ ᱴᱨᱮᱱ ᱵᱮᱣᱦᱟᱨᱮᱫ ᱠᱟᱱ ᱫᱤᱥᱚᱢ ᱠᱚ ᱥᱟᱶᱛᱮ ᱢᱤᱫ ᱯᱟᱱᱛᱮ ᱨᱮᱭ ᱥᱮᱞᱮᱫ ᱮᱱᱟ᱾ ᱱᱚᱣᱟ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱢᱟᱨᱟᱝ ᱢᱚᱱᱛᱨᱤ ᱫᱚᱭ ᱢᱮᱱ ᱠᱮᱫᱟ ᱡᱮ ᱵᱷᱟᱨᱚᱛ ᱨᱮᱭᱟᱜ ᱯᱟᱹᱦᱤᱞ ᱦᱟᱭᱰᱨᱳᱡᱮᱱ ᱡᱟᱞᱟᱱᱤ ᱪᱟᱪᱟᱞᱟᱣ ᱴᱨᱮᱱ ᱨᱮᱭᱟᱜ ᱠᱩᱠᱢᱩ ᱛᱮᱦᱮᱧ ᱫᱚ ᱯᱩᱨᱟᱹᱣ ᱟᱠᱟᱱᱟ᱾ ᱢᱩᱨᱥᱤᱫᱟᱵᱟᱫᱽ ᱨᱮᱭᱟᱜ ᱠᱚᱨᱱᱚ ᱥᱩᱵᱚᱨᱱᱚ ᱥᱴᱮᱥᱚᱱ ᱟᱨ ᱜᱳᱵᱤᱱᱫᱚᱯᱩᱨ ᱛᱟᱞᱟᱨᱮ ᱢᱮᱱᱟᱜ ᱨᱮᱞ ᱜᱮᱴ ᱨᱮ ᱛᱮᱦᱮᱧ ᱥᱮᱛᱟᱜ ᱢᱤᱫᱴᱮᱱ ᱯᱩᱞ ᱠᱟᱨ ᱴᱨᱮᱱ ᱮ ᱛᱟᱹᱠᱤᱡ ᱠᱮᱫ ᱨᱮ ᱵᱟᱨᱭᱟ ᱯᱟᱹᱴᱷᱩᱣᱟᱹ ᱥᱟᱶᱛᱮ ᱯᱮ ᱦᱚᱲᱟᱜ ᱜᱩᱡᱩᱜ ᱜᱷᱚᱴᱚᱱᱟ ᱨᱮ ᱨᱮᱞ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚ ᱫᱚ ᱫᱩᱠ ᱮ ᱥᱚᱫᱚᱨ ᱟᱠᱟᱫᱟ᱾ ᱜᱚᱡ ᱟᱠᱟᱱ ᱠᱚᱨᱮᱱ ᱜᱷᱟᱨᱚᱸᱡᱽ ᱯᱤᱪᱷᱟᱹ 10 ᱞᱟᱠᱷ ᱴᱟᱠᱟ ᱠᱟᱛᱮ ᱠᱟᱹᱣᱰᱤ ᱜᱚᱲᱚ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱟ᱾ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱱᱚᱣᱟ ᱦᱤᱨᱫᱷᱟᱹᱱᱤ ᱜᱷᱚᱴᱚᱱᱟ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱱᱚᱛᱮ ᱯᱩᱨᱩᱵ ᱨᱮᱞ ᱨᱮᱱ ᱡᱮᱱᱟᱨᱮᱞ ᱢᱮᱱᱮᱡᱟᱨ ᱫᱚ ᱢᱤᱫᱴᱮᱱ ᱪᱮᱛᱟᱱ ᱫᱷᱟᱯ ᱤᱱᱠᱩᱭᱨᱤ ᱠᱚᱢᱤᱴᱤ ᱵᱮᱨᱮᱫ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱮᱱᱫᱨᱟᱭ 19 ᱡᱩᱞᱟᱭ ᱠᱷᱚᱱ ᱤᱭᱩᱨᱳᱯ ᱨᱮᱭᱟᱜ ᱯᱮᱭᱟ ᱫᱤᱥᱚᱢ ᱢᱟᱞᱰᱳᱵᱷᱟ, ᱩᱛᱛᱚᱨ ᱢᱮᱥᱤᱰᱳᱱᱤᱭᱟ ᱟᱨ ᱨᱳᱢᱟᱱᱤᱭᱟ ᱥᱟᱸᱜᱷᱟᱨ ᱮ ᱮᱦᱚᱵᱟ᱾ 20 ᱡᱩᱞᱟᱭ ᱨᱟᱥᱴᱨᱚᱯᱚᱛᱤ ᱫᱚ ᱢᱟᱞᱰᱳᱵᱷᱟ ᱛᱮ ᱥᱮᱴᱮᱨᱚᱜᱼᱟ ᱟᱨ ᱚᱱᱟ ᱫᱤᱥᱚᱢ ᱨᱮᱱ ᱯᱨᱮᱥᱤᱰᱮᱱᱴ ᱢᱟᱱᱚᱛᱟᱱ ᱢᱟᱭᱟ ᱥᱮᱱᱰᱩ ᱥᱟᱶᱛᱮ ᱢᱟᱲᱛᱮ ᱫᱷᱟᱯ ᱨᱮᱭᱟᱜ ᱫᱩᱯᱲᱩᱵ ᱨᱮᱭ ᱥᱮᱞᱮᱫᱚᱜᱼᱟ᱾ ᱱᱮ ᱯᱟᱹᱦᱤᱞ ᱫᱷᱟᱣ ᱵᱷᱟᱨᱚᱛ ᱨᱮᱱ ᱡᱟᱦᱟᱸᱭ ᱨᱟᱥᱴᱨᱚᱯᱚᱛᱤ ᱫᱚ ᱚᱱᱟ ᱫᱤᱥᱚᱢ ᱛᱮᱭ ᱪᱟᱞᱟᱜ ᱠᱟᱱᱟ᱾ ᱚᱸᱰᱮ ᱵᱷᱟᱨᱚᱛ ᱨᱳᱢᱟᱱᱤᱭᱟ ᱵᱟᱹᱱᱤᱡᱽ ᱯᱷᱳᱨᱟᱢ ᱨᱮᱭᱟᱜ ᱫᱩᱯᱲᱩᱵ ᱨᱮᱦᱚᱸ ᱩᱱᱤ ᱫᱚᱭ ᱵᱷᱟᱥᱚᱱᱮ ᱮᱢᱟ᱾ ᱥᱚᱨᱠᱟᱨ ᱫᱚ ᱥᱚᱝᱥᱚᱫ ᱨᱮᱭᱟᱜ ᱫᱟᱨᱟᱠᱟᱱ ᱡᱟᱹᱯᱩᱫ ᱚᱠᱛᱮᱱᱟᱜ ᱫᱩᱯᱲᱩᱵ ᱢᱟᱲᱟᱝ ᱨᱮ ᱢᱮᱭᱟᱝ ᱨᱚᱵᱤᱵᱟᱨ ᱥᱟᱱᱟᱢ ᱫᱚᱞ ᱠᱚᱣᱟᱜ ᱫᱩᱯᱲᱩᱵ ᱮ ᱦᱚᱦᱚ ᱟᱠᱟᱫᱟ᱾ ᱱᱚᱣᱟ ᱫᱩᱯᱲᱩᱵ ᱨᱮ ᱥᱚᱨᱠᱟᱨ ᱫᱚ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ ᱱᱟᱭ ᱱᱟᱯᱟᱭ ᱛᱮ ᱪᱟᱞᱟᱣ ᱞᱟᱹᱜᱤᱫ ᱛᱮ ᱥᱟᱱᱟᱢ ᱨᱟᱡᱽᱟᱹᱨᱤ ᱫᱚᱞ ᱨᱮᱱ ᱠᱚᱣᱟᱜ ᱜᱚᱲᱚᱭ ᱠᱚᱭᱟ ᱢᱮᱱᱛᱮ ᱚᱦᱚᱢᱟᱜ ᱠᱟᱱᱟ᱾ ᱢᱮᱱ ᱛᱚᱨᱟ ᱜᱟᱱᱚᱜᱼᱟ, ᱫᱟᱨᱟᱠᱟᱱ ᱥᱳᱢᱵᱟᱨ 20 ᱡᱩᱞᱟᱭ ᱠᱷᱚᱱ ᱥᱚᱝᱥᱚᱫ ᱨᱮᱭᱟᱜ ᱡᱟᱹᱯᱩᱫ ᱠᱷᱮᱯ ᱫᱩᱯᱲᱩᱵ ᱮᱦᱚᱵᱚᱜᱼᱟ ᱟᱨ ᱫᱟᱨᱟᱠᱟᱱ ᱪᱟᱸᱫᱚ ᱨᱮᱭᱟᱜ 13 ᱛᱟᱹᱨᱤᱠᱷ ᱦᱟᱹᱵᱤᱡ ᱛᱮ ᱛᱚᱸᱜᱮ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱪᱚᱱᱰᱤᱜᱚᱲ ᱨᱮ ᱦᱚᱲᱢᱚ ᱥᱟᱶᱟᱨ, ᱥᱤᱠᱷᱱᱟᱹᱛ ᱟᱨ ᱥᱚᱲᱚᱠ ᱯᱚᱨᱤᱠᱟᱴᱷᱟᱢ ᱯᱟᱦᱴᱟ ᱨᱮ 4,700 ᱠᱟᱨᱳᱲ ᱴᱟᱠᱟ ᱨᱮᱭᱟᱜ ᱢᱤᱫ ᱜᱩᱪᱷᱤ ᱩᱛᱱᱟᱹᱣ ᱟᱱᱟᱜ ᱯᱟᱱᱛᱷᱟ ᱨᱮᱭᱟᱜ ᱮ ᱩᱰᱷᱟᱹᱣ ᱟᱠᱟᱫᱟ᱾ ᱪᱚᱱᱰᱤᱜᱚᱲ ᱨᱮ ᱯᱟᱧᱡᱟᱵᱽ ᱤᱧᱡᱤᱱᱤᱭᱟᱨᱤᱝ ᱠᱚᱞᱮᱡᱽ ᱨᱮ ᱥᱟᱯᱲᱟᱣ ᱞᱮᱱ ᱢᱤᱫᱴᱮᱱ ᱥᱟᱯᱲᱟᱣ ᱟᱠᱷᱲᱟ ᱨᱮ ᱢᱟᱨᱟᱝ ᱢᱚᱱᱛᱨᱤ ᱫᱚ 505 ᱠᱟᱨᱳᱲ ᱴᱟᱠᱟ ᱠᱷᱚᱨᱪᱟ ᱠᱟᱛᱮ ᱵᱮᱱᱟᱣ ᱟᱠᱟᱱ ᱩᱛᱱᱟᱹᱣ ᱜᱚᱜᱚ ᱟᱨ ᱜᱤᱫᱽᱨᱟᱹ ᱨᱩᱠᱷᱤᱭᱟᱹ ᱠᱮᱱᱫᱨᱚ ᱡᱟᱹᱛᱤ ᱠᱚ ᱥᱟᱢᱟᱝ ᱨᱮ ᱥᱚᱯᱨᱚᱛ ᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱟᱨᱚᱛ ᱥᱴᱮᱥᱚᱱ ᱯᱟᱱᱛᱷᱟ ᱨᱮᱭᱟᱜ ᱟᱣᱛᱟ ᱨᱮ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱟᱣᱟ ᱨᱩᱯ ᱛᱮ ᱥᱟᱡᱟᱣ ᱟᱠᱟᱱ ᱫᱚᱦᱲᱟ ᱛᱮ ᱵᱮᱱᱟᱣ ᱥᱴᱮᱥᱚᱱ ᱟᱞᱤᱯᱩᱨ ᱫᱩᱣᱟᱨ ᱰᱤᱵᱤᱥᱚᱱ ᱨᱮᱭᱟᱜ ᱡᱚᱞᱯᱟᱭᱜᱩᱲᱤ ᱨᱳᱰ ᱟᱨ ᱠᱟᱴᱤᱦᱟᱨ ᱰᱤᱵᱤᱥᱚᱱ ᱨᱮᱭᱟᱜ ᱦᱚᱞᱫᱤᱵᱟᱲᱤ ᱥᱴᱮᱥᱚᱱ ᱨᱮᱭᱟᱜ ᱮ ᱩᱰᱷᱟᱹᱣ ᱟᱠᱟᱫᱟ᱾ ᱱᱚᱣᱟ ᱦᱚᱛᱮᱛᱮ ᱮᱞᱟᱠᱟᱨᱤ ᱡᱳᱜᱟᱡᱳᱜᱽ ᱵᱮᱵᱚᱥᱛᱷᱟ ᱡᱮᱢᱚᱱ ᱱᱟᱯᱟᱭᱚᱜᱼᱟ, ᱚᱱᱠᱟᱜᱮ ᱥᱟᱸᱜᱷᱟᱨ ᱨᱮᱭᱟᱜ ᱯᱨᱚᱥᱟᱨ ᱦᱚᱸ ᱦᱩᱭᱩᱜᱼᱟ ᱢᱮᱱᱛᱮ ᱨᱮᱞ ᱫᱚᱯᱛᱚᱨ ᱫᱚᱭ ᱢᱚᱱᱮᱭᱮᱫ ᱠᱟᱱᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱢᱤᱫ ᱜᱩᱪᱷᱤ ᱠᱟᱹᱢᱤᱦᱚᱨᱟ ᱠᱚ ᱟᱱᱛᱮ ᱯᱮ ᱢᱟᱦᱟ ᱨᱮᱭᱟᱜ ᱥᱟᱸᱜᱷᱟᱨ ᱨᱮ ᱛᱮᱦᱮᱧ ᱯᱚᱱᱚᱛ ᱛᱮᱭ ᱦᱤᱡᱩᱜ ᱠᱟᱱᱟ᱾ ᱛᱮᱦᱮᱧ ᱧᱤᱫᱟᱹ 9 ᱵᱟᱡᱮ ᱠᱚᱥᱮᱡ ᱩᱱᱤ ᱫᱚ ᱵᱟᱜᱰᱳᱜᱽᱨᱟ ᱩᱰᱟᱹᱱ ᱜᱷᱟᱹᱴᱤ ᱨᱮ ᱥᱮᱴᱮᱨᱚᱜ ᱨᱮᱭᱟᱜ ᱠᱟᱛᱷᱟ ᱢᱮᱱᱟᱜ ᱛᱟᱭᱟ᱾ ᱢᱟᱱᱚᱛᱟᱱ ᱥᱟᱦ ᱫᱚ ᱜᱟᱯᱟ ᱩᱛᱛᱚᱨ ᱵᱚᱝᱜᱚ ᱨᱮ ᱢᱮᱱᱟᱜ ᱵᱟᱨᱭᱟ BSF camp ᱮ ᱧᱮᱞ ᱟᱹᱪᱩᱨᱟ᱾ ᱤᱱᱟᱹ ᱛᱟᱭᱚᱢ ᱫᱚ ᱯᱨᱚᱦᱚᱨᱤ ᱦᱮᱞᱢᱮᱞ ᱨᱮᱭ ᱥᱮᱞᱮᱫᱚᱜᱼᱟ᱾ ᱢᱩᱠᱷᱭᱟᱹ ᱢᱚᱱᱛᱨᱤ ᱪᱷᱟᱰᱟ ᱦᱚᱸ ᱯᱚᱱᱚᱛ ᱯᱨᱚᱥᱟᱥᱚᱱ ᱨᱮᱱ ᱪᱮᱛᱟᱱ ᱫᱷᱟᱯ ᱚᱯᱷᱤᱥᱟᱨ ᱠᱚ ᱚᱸᱰᱮ ᱥᱮᱴᱮᱨ ᱠᱚ ᱛᱟᱦᱮᱱᱟ᱾ ᱫᱩᱯᱲᱩᱵ ᱨᱮ ᱥᱤᱢᱟᱹ ᱥᱟᱰᱮ ᱨᱮᱭᱟᱜ ᱫᱚᱜ ᱫᱟᱨᱟᱢ ᱵᱟᱵᱚᱫ ᱛᱮ ᱜᱟᱞᱢᱟᱨᱟᱣ ᱦᱩᱭᱩᱜᱼᱟ ᱢᱮᱱᱛᱮ ᱠᱷᱚᱵᱚᱨ ᱧᱟᱢ ᱟᱠᱟᱱᱟ᱾ ᱯᱚᱱᱚᱛ ᱵᱤᱫᱷᱟᱱ ᱥᱚᱵᱷᱟ ᱨᱮ ᱵᱟᱡᱮᱴ ᱫᱩᱯᱲᱩᱵ ᱨᱮᱭᱟᱜ ᱫᱚᱥᱟᱨ ᱯᱚᱨᱵᱚ ᱛᱮᱦᱮᱧ ᱠᱷᱚᱱ ᱮᱦᱚᱵ ᱟᱠᱟᱱᱟ᱾ ᱫᱩᱯᱲᱩᱵ ᱮᱛᱚᱦᱚᱵ ᱨᱮᱜᱮ ᱜᱩᱨ ᱟᱠᱟᱱ ᱧᱩᱛᱩᱢᱟᱱ ᱦᱚᱲ ᱠᱚᱨᱮ ᱢᱟᱱᱚᱛ ᱥᱚᱫᱚᱨ ᱛᱩᱞᱩᱡ ᱥᱯᱤᱠᱟᱨ ᱢᱟᱱᱚᱛᱟᱱ ᱨᱚᱛᱷᱤᱱᱫᱨᱚ ᱵᱚᱥᱩ ᱫᱚ ᱫᱩᱠ ᱯᱨᱚᱥᱛᱟᱵ ᱮ ᱯᱟᱲᱦᱟᱣ ᱠᱮᱫᱟ᱾ ᱤᱱᱟᱹ ᱛᱟᱭᱚᱢ 1 ᱢᱤᱱᱤᱴ ᱛᱷᱤᱨ ᱦᱟᱯᱮ ᱢᱩᱪᱟᱹᱫ ᱨᱮ ᱫᱩᱠ ᱯᱨᱚᱥᱛᱟᱵ ᱟᱛᱟᱝ ᱛᱟᱭᱚᱢ ᱫᱩᱯᱲᱩᱵ ᱫᱚ ᱛᱮᱦᱮᱧ ᱞᱮᱠᱟ ᱢᱩᱞᱛᱩᱵᱤ ᱩᱛᱟᱹᱨ ᱮᱱᱟ᱾ ᱵᱩᱱᱤᱭᱟᱹᱫᱤ ᱥᱩᱪᱤ ᱞᱮᱠᱟᱛᱮ ᱮᱱᱫᱨᱟᱭ ᱥᱳᱢᱵᱟᱨ 20 ᱡᱩᱞᱟᱭ ᱦᱚᱲᱢᱚ ᱥᱟᱶᱦᱟᱨ ᱟᱨ ᱜᱷᱟᱨᱚᱸᱡᱽ ᱵᱷᱟᱹᱞᱟᱹᱭ, ᱯᱚᱧᱪᱟᱭᱮᱛ ᱟᱨ ᱟᱛᱳ ᱩᱛᱱᱟᱹᱣ ᱟᱨ ᱥᱟᱜᱟᱲᱚᱢ ᱫᱚᱯᱛᱚᱨ ᱨᱮᱭᱟᱜ ᱵᱟᱡᱮᱴ ᱵᱟᱵᱚᱫ ᱛᱮ ᱜᱟᱞᱢᱟᱨᱟᱣ ᱦᱩᱭᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱯᱟᱱᱢᱚᱱᱤ ᱵᱟᱥᱠᱮ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱤᱛᱚᱜ ᱫᱚ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱵᱤᱯᱞᱚᱵ ᱴᱩᱰᱩ᱾ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱫᱚ ᱦᱩᱭᱩᱜ ᱠᱟᱱᱟ ᱵᱷᱟᱨᱚᱛ ᱥᱚᱨᱠᱟᱨᱟᱜ ᱡᱟᱛᱤᱭᱚ ᱥᱮᱪ ᱯᱨᱚᱠᱚᱞᱯᱚ, ᱡᱟᱦᱟᱸ ᱫᱚ 2015 ᱥᱟᱞ ᱠᱷᱚᱱᱟᱜ ᱪᱟᱞᱟᱜ ᱠᱟᱱᱟ ᱱᱤᱛᱚᱜ ᱫᱷᱟᱹᱵᱤᱡ᱾ ᱱᱚᱣᱟ ᱨᱮᱱᱟᱜ ᱢᱩᱞ ᱩᱫᱽᱫᱮᱥᱥᱚ ᱥᱮ ᱡᱚᱥ ᱫᱚ ᱦᱩᱭᱩᱜ ᱠᱟᱱᱟ ᱪᱟᱥ ᱫᱟᱜ ᱨᱮᱱᱟᱜ ᱥᱚᱴᱷᱤᱠ ᱵᱮᱵᱚᱦᱟᱨ ᱠᱟᱛᱮ ᱯᱷᱚᱥᱚᱞ ᱠᱚᱨᱮᱱᱟᱜ ᱜᱩᱱᱚᱜᱚᱛᱚ ᱢᱟᱱ ᱮᱵᱚᱝ ᱯᱷᱚᱞᱚᱱ ᱵᱟᱹᱲᱛᱤ ᱠᱚᱨᱟᱣ᱾ ᱱᱤᱭᱟᱹ ᱡᱳᱡᱚᱱᱟ ᱛᱟᱞᱟᱛᱮ ᱢᱤᱫ ᱢᱤᱫ ᱯᱷᱚᱴᱟ ᱫᱟᱜ ᱵᱮᱵᱚᱦᱟᱨ ᱠᱟᱛᱮ ᱯᱷᱚᱥᱚᱞ ᱯᱷᱚᱞᱟᱣ ᱟᱨ ᱯᱚᱥᱪᱤᱢ ᱵᱚᱝᱜᱚ ᱛᱚᱛᱷᱟ ᱵᱷᱟᱨᱚᱛ ᱵᱚᱨᱥᱚ ᱨᱮᱱᱟᱜ ᱥᱟᱱᱟᱢ ᱴᱚᱴᱷᱟ ᱨᱮᱱᱟᱜ ᱪᱟᱥᱡᱳᱜᱽᱜᱚ ᱜᱷᱩᱴᱩ ᱵᱟᱹᱫᱽ ᱵᱟᱹᱭᱦᱟᱹᱲ ᱨᱮ ᱯᱟᱣᱟᱣ ᱫᱟᱜ ᱥᱮ ᱯᱟᱹᱣᱱᱤ ᱫᱟᱜ ᱥᱮᱴᱮᱨ ᱟᱠᱚ ᱥᱟᱨᱟ ᱵᱚᱪᱷᱚᱨ ᱫᱷᱚᱨᱮ᱾ ᱵᱤᱱᱫᱩ ᱥᱮᱪ ᱥᱮ ᱯᱷᱚᱴᱟ ᱥᱮᱪ ᱛᱟᱞᱟᱛᱮ ᱡᱩᱫᱤ ᱵᱚᱱ ᱪᱟᱥᱟ, 70% ᱫᱷᱟᱹᱨᱤᱡ ᱫᱟᱜ ᱵᱚᱱ ᱵᱟᱧᱪᱟᱣ ᱫᱟᱲᱮᱭᱟᱜᱼᱟ, ᱡᱟᱦᱟᱸ ᱵᱟᱹᱲᱛᱤ ᱫᱟᱜ ᱫᱚ ᱟᱨᱚ ᱮᱴᱟᱜ ᱪᱟᱥ ᱠᱟᱹᱢᱤ ᱨᱮᱵᱚᱱ ᱵᱮᱵᱚᱦᱟᱨ ᱫᱟᱲᱮᱭᱟᱜᱼᱟ᱾ ᱟᱨ 30% ᱠᱷᱚᱱ 40% ᱫᱷᱟᱹᱨᱤᱡ ᱨᱟᱥᱟᱭᱚᱱᱤᱠ ᱥᱟᱨ ᱨᱮᱱᱟᱜ ᱵᱮᱵᱚᱦᱟᱨ ᱦᱚᱸᱵᱚᱱ ᱠᱚᱢ ᱫᱟᱲᱮᱭᱟᱜᱼᱟ᱾ ᱟᱨ ᱟᱜᱟᱪᱷᱟ ᱦᱚᱸ ᱠᱚᱢ ᱡᱚᱱᱢᱟᱜᱼᱟ, ᱥᱟᱶᱛᱮ ᱵᱷᱩᱢᱤᱠᱠᱷᱚᱭ ᱦᱚᱸ ᱠᱚᱢ ᱦᱩᱭᱩᱜᱼᱟ᱾ ᱱᱚᱣᱟ ᱯᱚᱫᱽᱫᱷᱚᱛᱤ ᱛᱮ ᱪᱟᱥ ᱞᱮᱠᱷᱟᱱ ᱯᱷᱚᱥᱚᱞ ᱨᱮᱱᱟᱜ ᱜᱩᱱᱚᱜᱚᱛᱚ ᱢᱟᱱ ᱱᱟᱯᱟᱭ ᱦᱩᱭᱩᱜᱼᱟ ᱟᱨ 90% ᱫᱷᱟᱹᱨᱤᱡ ᱯᱷᱚᱥᱚᱞ ᱵᱟᱹᱲᱛᱤ ᱨᱮᱱᱟᱜ ᱥᱚᱢᱵᱷᱚᱵᱚᱱᱟ ᱢᱮᱱᱟᱜᱼᱟ᱾ ᱱᱚᱣᱟ ᱥᱤᱥᱴᱮᱢ ᱛᱟᱞᱟ ᱛᱮᱜᱮ ᱨᱟᱱ ᱟᱨ ᱥᱟᱱᱟᱢ ᱞᱮᱠᱟᱱ ᱫᱟᱨᱮᱭᱟᱜ ᱡᱚᱢ ᱧᱩᱣᱟᱜ ᱵᱚᱱ ᱮᱢ ᱫᱟᱲᱮᱭᱟᱜᱼᱟ᱾ ᱱᱚᱣᱟ ᱯᱚᱫᱽᱫᱷᱚᱛᱤ ᱫᱚ ᱥᱟᱱᱟᱢ ᱞᱮᱠᱟᱱ ᱡᱟᱭᱜᱟ ᱟᱨ ᱥᱟᱱᱟᱢ ᱞᱮᱠᱟᱱ ᱯᱷᱚᱥᱚᱞ ᱨᱮᱜᱮ ᱵᱮᱵᱚᱦᱟᱨ ᱜᱟᱱᱚᱜᱼᱟ᱾ ᱱᱚᱣᱟ ᱯᱚᱫᱽᱫᱷᱚᱛᱤ ᱨᱮᱫᱚ ᱫᱟᱨᱮ ᱯᱷᱮᱰ ᱨᱮ ᱥᱮ ᱨᱮᱦᱮᱫ ᱥᱩᱨ ᱨᱮ ᱯᱷᱚᱴᱟ ᱯᱷᱚᱴᱟ ᱫᱟᱜ ᱮᱢ ᱠᱟᱛᱮᱫ ᱯᱟᱭᱤᱯ ᱛᱟᱞᱟᱛᱮ, ᱱᱚᱣᱟ ᱫᱚ ᱥᱟᱫᱷᱟᱨᱚᱱᱛᱚ ᱦᱚᱨᱴᱤᱠᱟᱞᱪᱟᱨ ᱥᱮ ᱡᱟᱦᱟᱸ ᱩᱪᱪᱚ ᱯᱷᱚᱞᱚᱱᱥᱤᱞ ᱫᱟᱹᱢᱤ ᱯᱷᱚᱥᱚᱞ ᱠᱚ ᱞᱟᱹᱜᱤᱫ ᱱᱟᱯᱟᱭᱟ᱾ ᱵᱟᱨᱤ ᱥᱮᱪ ᱥᱮ ᱯᱷᱚᱣᱟᱨᱟ ᱥᱮᱪ ᱞᱟᱹᱜᱤᱫ ᱫᱚ ᱟᱹᱴᱷᱤᱭᱟᱹᱲ, ᱵᱟᱹᱞᱤ ᱥᱮ ᱥᱟᱱᱟᱢ ᱨᱚᱠᱚᱢ ᱦᱟᱥᱟ ᱨᱮᱜᱮ ᱞᱟᱜᱟᱣ ᱜᱟᱱᱚᱜᱼᱟ᱾ ᱱᱤᱭᱟᱹ ᱯᱚᱫᱽᱫᱷᱚᱛᱤ ᱨᱮᱫᱚ ᱦᱚᱭ ᱯᱟᱭᱤᱯ ᱟᱠᱟ ᱠᱟᱛᱮᱫ ᱵᱟᱝᱠᱷᱟᱱ ᱠᱷᱩᱱᱴᱤ ᱪᱮᱛᱟᱱ ᱠᱷᱚᱱ ᱥᱮᱨᱢᱟ ᱡᱟᱹᱲᱤ ᱫᱟᱜ ᱞᱮᱠᱟ ᱪᱮᱛᱟᱱ ᱠᱷᱚᱱ ᱵᱮᱵᱚᱦᱟᱨᱚᱜᱼᱟ᱾ ᱱᱚᱣᱟ ᱯᱚᱫᱽᱫᱷᱚᱛᱤ ᱨᱮᱫᱚ ᱜᱩᱨᱤᱡ ᱠᱚᱦᱚᱸ ᱜᱩᱞᱟᱹᱣ ᱠᱟᱛᱮᱫ ᱮᱢ ᱜᱟᱱᱚᱜᱼᱟ, ᱥᱟᱶᱛᱮ ᱨᱟᱱ ᱢᱩᱨᱜᱟᱹᱱ ᱠᱚᱦᱚᱸ ᱮᱢ ᱜᱟᱱᱚᱜᱼᱟ᱾ ᱱᱚᱣᱟ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱟᱵᱚ ᱯᱚᱥᱪᱤᱢ ᱵᱟᱝᱞᱟ ᱨᱮᱫᱚ ᱵᱟᱝᱞᱟ ᱠᱨᱤᱥᱤ ᱥᱮᱪ ᱡᱳᱡᱚᱱᱟ ᱛᱟᱞᱟ ᱛᱮᱠᱚ ᱠᱚᱨᱟᱣ ᱮᱫᱟ᱾ ᱟᱵᱚ ᱯᱚᱥᱪᱤᱢ ᱵᱚᱝᱜᱚ ᱨᱮᱱᱟᱜ ᱠᱨᱤᱥᱤ ᱨᱮᱱᱟᱜ ᱵᱳᱭᱪᱤᱛᱨᱚ ᱫᱚ ᱩᱛᱛᱚᱨ ᱨᱮ ᱡᱮᱢᱚᱱ ᱫᱟᱨᱡᱤᱞᱤᱝ ᱯᱟᱦᱟᱲ ᱦᱤᱢᱟᱞᱚᱭ ᱢᱮᱱᱟᱜᱼᱟ, ᱫᱚᱠᱠᱷᱤᱱ ᱫᱷᱟᱨᱮ ᱦᱚᱸ ᱫᱚᱨᱭᱟ ᱢᱮᱱᱟᱜᱼᱟ᱾ ᱟᱨ ᱟᱵᱚ ᱯᱚᱥᱪᱤᱢ ᱥᱮᱫ ᱫᱚ ᱵᱤᱨ ᱟᱨ ᱵᱩᱨᱩ ᱠᱚ ᱢᱮᱱᱟᱜᱼᱟ, ᱟᱨ ᱯᱚᱥᱪᱤᱢ ᱵᱚᱝᱜᱚ ᱨᱮᱱᱟᱜ ᱯᱩᱨᱵᱚ ᱥᱮᱫ ᱫᱚ ᱱᱟᱢᱟᱞ ᱥᱮ ᱞᱮᱵᱮᱞ ᱡᱟᱭᱜᱟ ᱢᱮᱱᱟᱜᱼᱟ᱾ ᱧᱮᱞ ᱟᱠᱟᱱᱟ, ᱟᱵᱚ ᱯᱚᱥᱪᱤᱢ ᱵᱚᱝᱜᱚ ᱨᱮ ᱯᱨᱟᱭ 23 ᱠᱷᱚᱱ 25% ᱡᱟᱭᱜᱟ ᱨᱮᱫᱚ ᱥᱮᱨᱢᱟ ᱨᱮ ᱢᱤᱫ ᱫᱷᱟᱣ ᱜᱮ ᱪᱟᱥᱵᱟᱥ ᱦᱩᱭᱩᱜᱼᱟ᱾ ᱫᱟᱜ ᱨᱮᱱᱟᱜ ᱚᱵᱷᱟᱵ ᱛᱮ ᱯᱮ ᱫᱷᱟᱣ ᱪᱟᱥ ᱵᱟᱝ ᱦᱩᱭᱩᱜᱼᱟ᱾ ᱟᱨ ᱟᱵᱚ ᱡᱚᱝᱜᱚᱞ ᱢᱚᱦᱚᱞ ᱥᱮ ᱯᱚᱥᱪᱤᱢᱟᱧᱪᱚᱞ ᱠᱚᱨᱮ ᱫᱚ ᱩᱥᱩᱞ ᱪᱷᱮᱯᱚ ᱡᱟᱭᱜᱟ ᱦᱚᱛᱮᱡ ᱛᱮ ᱟᱨ ᱫᱟᱜ ᱨᱮᱱᱟᱜ ᱜᱷᱟᱹᱴᱛᱤ ᱥᱟᱨᱟ ᱵᱚᱪᱷᱚᱨ ᱵᱟᱹᱱᱩᱜᱼᱟ᱾ ᱠᱤᱪᱷᱩ ᱠᱤᱪᱷᱩ ᱡᱮᱞᱟ ᱠᱚᱨᱮ ᱫᱚ ᱧᱮᱞᱚᱜᱼᱟ, ᱫᱚᱢᱮ ᱫᱷᱤᱨᱤ ᱦᱚᱸ ᱢᱮᱱᱟᱜᱼᱟ᱾ ᱠᱤᱪᱷᱩ ᱠᱤᱪᱷᱩ ᱡᱮᱞᱟ ᱠᱚᱨᱮ ᱫᱚ ᱟᱨᱥᱮᱱᱤᱠ ᱟᱨ ᱵᱩᱞᱩᱝ ᱫᱟᱜ ᱨᱮᱱᱟᱜ ᱟᱫᱷᱤᱠᱠᱚ ᱢᱮᱱᱟᱜ ᱠᱷᱟᱹᱛᱤᱨ ᱛᱮ ᱪᱟᱥᱵᱟᱥ ᱠᱚᱨᱮ ᱚᱥᱩᱵᱤᱫᱷᱟ ᱦᱩᱭᱩᱜᱼᱟ᱾ ᱟᱵᱚ ᱱᱚᱰᱮ ᱵᱮᱥᱤᱨ ᱵᱷᱟᱜᱽ ᱪᱟᱹᱥᱤ ᱜᱮ ᱪᱟᱥ ᱨᱮ ᱡᱟᱦᱟᱸ ᱫᱟᱜ ᱵᱷᱟᱥᱟᱣ ᱠᱟᱛᱮ ᱵᱚᱱ ᱪᱟᱥᱟ ᱥᱮ ᱫᱟᱜ ᱵᱚᱱ ᱚᱯᱚᱪᱚᱭᱮᱫᱟ᱾ ᱯᱷᱚᱴᱟ ᱥᱮᱪ ᱥᱮ ᱵᱟᱨᱤ ᱥᱮᱪ ᱛᱟᱞᱟᱛᱮ ᱡᱩᱫᱤ ᱵᱚᱱ ᱪᱟᱥᱵᱟᱥᱟ, ᱛᱟᱦᱞᱮ ᱚᱱᱟ ᱵᱟᱹᱲᱛᱤ ᱡᱟᱦᱟᱸ ᱫᱟᱜ ᱵᱚᱱ ᱚᱯᱚᱪᱚᱭᱮᱫᱟ, ᱱᱚᱣᱟ ᱠᱚ ᱚᱯᱚᱪᱚᱭ ᱠᱚ ᱟᱴᱚᱠ ᱜᱟᱱᱚᱜᱼᱟ᱾ ᱱᱚᱣᱟ ᱯᱨᱚᱠᱚᱞᱯᱚ ᱨᱮᱱᱟᱜ ᱩᱫᱽᱫᱮᱥᱥᱚ ᱥᱮ ᱡᱚᱥ ᱫᱚ ᱪᱮᱫ ᱠᱟᱱᱟ? ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱨᱮ ᱥᱟᱱᱟᱢ ᱪᱟᱹᱥᱤ ᱠᱚᱴᱷᱮᱱ ᱥᱮᱪ ᱥᱩᱵᱤᱫᱷᱟ ᱯᱳᱣᱪᱷᱟᱣ ᱟᱠᱚ᱾ ᱫᱟᱜ ᱨᱮᱱᱟᱜ ᱥᱚᱴᱷᱤᱠ ᱵᱮᱵᱚᱦᱟᱨ, ᱫᱟᱜ ᱨᱮᱱᱟᱜ ᱯᱷᱟᱞᱛᱩ ᱚᱯᱚᱪᱚᱭ ᱵᱚᱱᱫᱚ ᱠᱟᱛᱮ ᱢᱤᱫ ᱢᱤᱫ ᱯᱷᱚᱴᱟ ᱵᱮᱵᱚᱦᱟᱨ ᱠᱟᱛᱮ ᱯᱷᱚᱥᱚᱞ ᱯᱷᱚᱞᱟᱣ ᱞᱟᱜᱟᱣ ᱟᱵᱚᱱᱟ᱾ ᱡᱟᱦᱟᱸ ᱛᱤᱱᱟᱹᱜ ᱜᱮ ᱪᱟᱥᱡᱳᱜᱽᱜᱚ ᱫᱟᱜ ᱢᱮᱱᱟᱜᱼᱟ, ᱥᱟᱨᱟ ᱵᱚᱪᱷᱚᱨ ᱵᱮᱵᱚᱦᱟᱨ ᱠᱟᱛᱮ ᱥᱟᱨᱟ ᱵᱚᱪᱷᱚᱨ ᱡᱟᱛᱮ ᱯᱷᱚᱥᱚᱞ ᱵᱚᱱ ᱯᱷᱚᱞᱟᱣ ᱫᱟᱲᱮᱭᱟᱜ ᱢᱟ᱾ ᱪᱮᱫᱟᱜ ᱥᱮ ᱱᱚᱣᱟ ᱫᱷᱟᱹᱨᱛᱤ ᱨᱮ ᱡᱮ ᱦᱟᱨ ᱛᱮ ᱫᱤᱱ ᱫᱤᱱ ᱟᱵᱚ ᱢᱟᱹᱱᱢᱤᱭᱟᱜ ᱡᱚᱱᱚᱥᱚᱝᱠᱷᱟ ᱵᱟᱹᱲᱛᱤᱜ ᱠᱟᱱᱟ, ᱚᱱᱟ ᱦᱟᱨ ᱛᱮ ᱪᱟᱥᱡᱳᱜᱽᱜᱚ ᱠᱷᱮᱛ ᱨᱮᱱᱟᱜ ᱯᱚᱨᱤᱢᱟᱱ ᱫᱚ ᱵᱟᱹᱲᱛᱤ ᱨᱮᱱᱟᱜ ᱠᱳᱱᱳ ᱨᱚᱠᱚᱢ ᱥᱩᱡᱳᱜᱽ ᱵᱟᱹᱱᱩᱜᱼᱟ᱾ ᱟᱨ ᱪᱟᱥ ᱨᱮ ᱵᱮᱵᱚᱦᱟᱨ ᱡᱳᱜᱽᱜᱚ ᱥᱤᱵᱤᱞ ᱫᱟᱜ ᱥᱮ ᱵᱮᱵᱚᱦᱟᱨ ᱡᱳᱜᱽᱜᱚ ᱫᱟᱜ ᱨᱮᱱᱟᱜ ᱦᱚᱸ ᱜᱷᱟᱹᱴᱛᱤ ᱢᱮᱱᱟᱜᱼᱟ᱾ ᱚᱱᱟᱛᱮ ᱠᱚᱢ ᱫᱟᱜ ᱛᱮ ᱥᱟᱨᱟ ᱵᱚᱪᱷᱚᱨ ᱫᱷᱚᱨᱮ ᱜᱷᱩᱴᱩ ᱵᱟᱹᱫᱽ ᱵᱟᱹᱭᱦᱟᱹᱲ ᱵᱩᱨᱩ ᱠᱚᱨᱮ ᱯᱷᱚᱥᱚᱞ ᱪᱟᱥ ᱞᱟᱜᱟᱣ ᱟᱵᱚᱱᱟ ᱟᱨ ᱥᱟᱨᱟ ᱵᱚᱪᱷᱚᱨ ᱦᱟᱹᱨᱭᱟᱹᱲ ᱫᱚᱦᱚᱭ ᱦᱩᱭᱩᱜᱼᱟ᱾ ᱚᱱᱟ ᱠᱷᱟᱹᱛᱤᱨ ᱛᱮ ᱵᱤᱜᱽᱜᱟᱱᱤ ᱠᱚᱣᱟᱜ ᱛᱮᱭᱟᱨ ᱩᱱᱱᱚᱛᱚ ᱥᱮᱪ ᱡᱚᱱᱛᱨᱚᱯᱟᱛᱤ ᱥᱚᱴᱷᱤᱠ ᱯᱚᱫᱽᱫᱷᱚᱛᱤ ᱛᱮ ᱵᱮᱵᱚᱦᱟᱨ ᱞᱟᱜᱟᱣ ᱟᱵᱚᱱᱟ᱾ ᱱᱤᱭᱟᱹ ᱯᱨᱚᱠᱚᱞᱯᱚ ᱛᱟᱞᱟᱛᱮ ᱟᱵᱚ ᱯᱚᱥᱪᱤᱢ ᱵᱚᱝᱜᱚ ᱨᱮᱱ ᱵᱟᱥᱤᱱᱫᱟ ᱠᱚ ᱯᱷᱚᱴᱟ ᱥᱮᱪ ᱟᱨ ᱥᱮᱨᱢᱟ ᱡᱟᱹᱲᱤ ᱫᱟᱜ ᱥᱮ ᱵᱟᱨᱤ ᱥᱮᱪ ᱥᱮ ᱯᱷᱚᱣᱟᱨᱟ ᱥᱮᱪ ᱞᱟᱹᱜᱤᱫ ᱠᱨᱤᱥᱤ ᱡᱚᱱᱛᱨᱚᱯᱟᱛᱤ ᱵᱤᱱᱟᱹ ᱯᱚᱭᱥᱟ ᱛᱮ 100% ᱵᱷᱚᱨᱛᱩᱠᱤ ᱛᱮ ᱨᱟᱡᱽᱡᱚ ᱟᱨ ᱠᱮᱱᱫᱨᱚ ᱥᱚᱨᱠᱟᱨ ᱡᱳᱣᱛᱷᱚ ᱵᱷᱟᱵᱽ ᱛᱮᱠᱤᱱ ᱮᱢᱚᱜ ᱠᱟᱱᱟ᱾ ᱱᱚᱣᱟ ᱠᱚ ᱥᱤᱥᱴᱮᱢ ᱫᱚ ᱜᱮᱢᱮᱨ ᱤᱫᱤ ᱠᱟᱛᱮ ᱢᱤᱫᱴᱟᱝ ᱠᱷᱮᱛ ᱠᱷᱚᱱ ᱟᱨ ᱢᱤᱫᱴᱟᱝ ᱠᱷᱮᱛ ᱨᱮ ᱵᱮᱵᱚᱦᱟᱨ ᱜᱟᱱᱚᱜᱼᱟ᱾ ᱱᱚᱣᱟ ᱯᱨᱚᱠᱚᱞᱯᱚ ᱨᱮ ᱢᱤᱫᱴᱟᱝ ᱢᱤᱫᱴᱟᱝ ᱪᱟᱹᱥᱤ 20 ᱯᱷᱩᱴ ᱨᱮᱱᱟᱜ ᱯᱟᱭᱤᱯ 30 ᱴᱤ ᱠᱟᱛᱮ ᱠᱚ ᱧᱟᱢ ᱫᱟᱲᱮᱭᱟᱜᱼᱟ, ᱢᱳᱴ 600 ᱯᱷᱩᱴ ᱯᱟᱭᱤᱯ ᱠᱚ ᱧᱟᱢ ᱫᱟᱲᱮᱭᱟᱜᱼᱟ᱾ ᱟᱨ ᱯᱟᱸᱪᱴᱤ ᱥᱯᱨᱤᱝᱠᱞᱟᱨ ᱦᱚᱸ ᱛᱟᱦᱮᱱᱟ ᱱᱚᱣᱟ ᱥᱟᱶᱛᱮ᱾ ᱚᱠᱚᱭ ᱠᱚ ᱱᱚᱣᱟ ᱨᱮᱱᱟᱜ ᱥᱩᱵᱤᱫᱷᱟ ᱵᱚᱱ ᱦᱟᱛᱟᱣ ᱫᱟᱲᱮᱭᱟᱜᱼᱟ? ᱯᱚᱥᱪᱤᱢ ᱵᱚᱝᱜᱚ ᱨᱮᱱ ᱥᱟᱱᱟᱢ ᱠᱟᱹᱴᱤᱡ ᱠᱟᱹᱴᱤᱡ ᱥᱮ ᱯᱨᱟᱱᱛᱤᱠ ᱪᱟᱹᱥᱤ ᱠᱚ ᱱᱚᱣᱟ ᱯᱨᱚᱠᱚᱞᱯᱚ ᱨᱮᱱᱟᱜ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱡᱟᱦᱟᱸᱭ ᱠᱚᱣᱟᱜ ᱧᱩᱛᱩᱢ ᱨᱮ 1 ᱵᱤᱜᱷᱟᱹ ᱠᱷᱚᱱᱟᱜ 15 ᱵᱤᱜᱷᱟᱹ ᱫᱷᱟᱹᱨᱤᱡ ᱪᱟᱥᱡᱳᱜᱽᱜᱚ ᱡᱚᱢᱤ ᱡᱟᱭᱜᱟ ᱢᱮᱱᱟᱜᱼᱟ ᱥᱮ ᱡᱟᱦᱟᱸ ᱡᱚᱢᱤ ᱡᱟᱭᱜᱟ ᱠᱚ ᱪᱟᱥ ᱟᱣᱛᱟ ᱨᱮ ᱟᱹᱜᱩ ᱜᱟᱱᱚᱜᱼᱟ᱾ ᱱᱚᱣᱟ ᱨᱮᱱᱟᱜ ᱥᱚᱦᱟᱭᱚᱠ ᱢᱩᱞᱞᱚ ᱫᱚ ᱦᱩᱭᱩᱜ ᱠᱟᱱᱟ ᱡᱟᱹᱲᱤ ᱥᱮ ᱯᱷᱳᱣᱟᱨᱟ ᱥᱮᱪ ᱠᱷᱮᱛᱨᱮ ᱫᱚ 43,846 ᱴᱟᱠᱟ ᱠᱷᱚᱱ 55,625 ᱴᱟᱠᱟ ᱫᱷᱟᱹᱨᱤᱡ᱾ ᱠᱤᱱᱛᱩ GST ᱵᱟᱠᱷᱨᱟ ᱛᱮ ᱡᱟᱦᱟᱸ ᱴᱟᱠᱟ, ᱚᱱᱟ ᱫᱚ ᱪᱟᱹᱥᱤ ᱜᱮ ᱵᱚᱦᱚᱱ ᱞᱟᱜᱟᱣ ᱟᱠᱚᱣᱟ, ᱡᱟᱦᱟᱸ ᱫᱚ ᱢᱚᱴᱟᱢᱩᱴᱤ 1800 ᱠᱷᱚᱱ 2500 ᱴᱟᱠᱟ᱾ ᱟᱨ ᱯᱷᱳᱴᱟ ᱥᱮᱪ ᱨᱮᱫᱚ ᱢᱚᱴᱟᱢᱩᱴᱤ 20,710 ᱴᱟᱠᱟ ᱠᱷᱚᱱ 65,827 ᱴᱟᱠᱟ ᱫᱷᱟᱹᱵᱤᱡ ᱧᱟᱢ ᱫᱟᱲᱮᱭᱟᱜᱼᱟ ᱡᱚᱱᱛᱨᱚᱯᱟᱹᱛᱤ ᱮᱢ ᱛᱟᱞᱟᱛᱮ᱾ ᱴᱟᱠᱟ ᱯᱚᱭᱥᱟ ᱫᱚ ᱵᱟᱝ ᱠᱚ ᱮᱢᱚᱜᱼᱟ ᱛᱤᱨᱮ᱾ ᱠᱤᱱᱛᱩ ᱥᱮᱞᱳ ᱥᱮ ᱯᱟᱢᱯ ᱥᱮᱴ ᱥᱮ ᱱᱤᱡᱮᱨᱟᱜ ᱯᱩᱠᱷᱨᱤ ᱥᱮ ᱜᱟᱰᱟ ᱠᱚ ᱠᱷᱚᱱ ᱫᱟᱜ ᱦᱟᱛᱟᱣ ᱨᱮᱱᱟᱜ ᱥᱩᱵᱤᱫᱷᱟ ᱛᱟᱦᱮᱱ ᱦᱩᱭᱩᱜᱼᱟ᱾ ᱠᱤᱥᱟᱹᱬ ᱪᱟᱹᱥᱤ ᱠᱚ ᱡᱟᱹᱥᱛᱤ ᱡᱟᱭᱜᱟ ᱨᱮᱦᱚᱸ ᱱᱚᱣᱟ ᱠᱚ ᱵᱮᱵᱚᱦᱟᱨ ᱫᱟᱲᱮᱭᱟᱜᱼᱟ, ᱥᱩᱡᱳᱜᱽ ᱠᱚ ᱧᱟᱢᱟ, ᱠᱤᱱᱛᱩ 100% ᱵᱷᱚᱨᱛᱩᱠᱤ ᱫᱚ ᱵᱟᱝ ᱠᱚ ᱧᱟᱢᱟ᱾ ᱩᱱᱠᱩ ᱫᱚ 45% ᱵᱷᱚᱨᱛᱩᱠᱤ ᱠᱚ ᱧᱟᱢᱟ᱾ ᱪᱮᱫ ᱪᱮᱫ ᱠᱟᱜᱚᱡᱽ ᱯᱚᱛᱨᱚ ᱠᱚ ᱞᱟᱜᱟᱣ ᱟᱵᱚᱱᱟ ᱱᱚᱣᱟ ᱥᱩᱡᱳᱜᱽ ᱥᱩᱵᱤᱫᱷᱟ ᱦᱟᱛᱟᱣ ᱞᱟᱹᱜᱤᱫ? ᱡᱟᱦᱟᱸᱭ ᱪᱟᱹᱥᱤ ᱠᱚᱯᱮ ᱟᱵᱮᱫᱚᱱ ᱛᱟᱵᱚᱱᱟ, ᱱᱤᱡᱮᱨᱟᱜ ᱧᱩᱛᱩᱢ ᱛᱮ ᱪᱟᱥ ᱡᱚᱢᱤ ᱨᱮᱱᱟᱜ ᱨᱮᱠᱚᱨᱰ ᱛᱟᱦᱮᱱ ᱫᱚᱨᱠᱟᱨ ᱠᱟᱱᱟ᱾ ᱥᱟᱶᱛᱮ ᱱᱤᱡᱮᱨᱟᱜ ᱟᱫᱷᱟᱨ ᱠᱟᱨᱰ, ᱵᱷᱳᱴᱟᱨ ᱠᱟᱨᱰ, ᱵᱮᱝᱠ ᱯᱟᱥᱵᱳᱭ, ᱵᱮᱝᱠ ᱥᱟᱶᱛᱮ ᱞᱤᱝᱠ ᱢᱮᱱᱟᱜ ᱢᱳᱵᱟᱭᱤᱞ ᱱᱚᱢᱵᱚᱨ ᱟᱨ ᱢᱤᱫ ᱠᱚᱯᱤ ᱨᱚᱝᱜᱤᱱ ᱯᱟᱥᱯᱳᱨᱴ ᱪᱷᱚᱵᱤ᱾ ᱱᱚᱣᱟ ᱥᱩᱡᱳᱜᱽ ᱥᱩᱵᱤᱫᱷᱟ ᱦᱟᱛᱟᱣ ᱞᱟᱹᱜᱤᱫ ᱚᱠᱟ ᱨᱮᱵᱚᱱ ᱡᱳᱜᱟᱡᱳᱜᱟ? ᱯᱚᱥᱪᱤᱢ ᱵᱚᱝᱜᱚ ᱥᱚᱨᱠᱟᱨᱟᱜ ᱫᱩᱣᱟᱨᱮ ᱥᱚᱨᱠᱟᱨ ᱡᱟᱦᱟᱸ ᱯᱨᱳᱜᱨᱟᱢ ᱠᱚ ᱦᱩᱭᱩᱜᱼᱟ, ᱚᱱᱟ ᱯᱨᱳᱜᱨᱟᱢ ᱨᱮᱱᱟᱜ ᱠᱨᱤᱥᱤ ᱫᱚᱯᱛᱚᱨ ᱨᱮᱱᱟᱜ ᱦᱮᱞᱯ ᱰᱮᱥᱠ ᱨᱮ ᱱᱚᱣᱟ ᱨᱮᱱᱟᱜ ᱜᱚᱲᱚ ᱵᱚᱱ ᱦᱟᱛᱟᱣ ᱫᱟᱲᱮᱭᱟᱜᱼᱟ᱾ ᱱᱤᱡᱮᱨᱟᱜ ᱮᱞᱟᱠᱟ ᱨᱮ ᱥᱚᱦᱚᱠᱟᱨᱤ ᱠᱨᱤᱥᱤ ᱚᱫᱷᱤᱠᱚᱨᱛᱟ ᱴᱷᱮᱱ ᱦᱚᱸ ᱡᱳᱜᱟᱡᱳᱜᱽ ᱫᱟᱲᱮᱭᱟᱜᱼᱟ ᱵᱚᱱ᱾ ᱵᱟᱝᱞᱟ ᱥᱚᱦᱟᱭᱚᱛᱟ ᱠᱮᱱᱫᱨᱚ ᱨᱮᱦᱚᱸ ᱵᱚᱱ ᱡᱳᱜᱟᱡᱳᱜᱽ ᱫᱟᱲᱮᱭᱟᱜᱼᱟ᱾ ᱟᱵᱚ ᱵᱟᱝᱞᱟ ᱨᱮ ᱡᱟᱦᱟᱸᱭ ᱨᱮᱡᱤᱥᱴᱟᱨᱰ ᱢᱟᱭᱠᱨᱳ ᱤᱨᱤᱜᱮᱥᱚᱱ ᱤᱠᱩᱭᱤᱯᱢᱮᱱᱴ ᱡᱟᱦᱟᱸᱭ ᱠᱚᱠᱚ ᱥᱟᱯᱞᱟᱭᱟ, ᱡᱮᱢᱚᱱ ᱳᱟᱥᱤᱥ ᱤᱨᱤᱜᱮᱥᱚᱱ ᱠᱳᱢᱯᱟᱱᱤ ᱢᱮᱱᱟᱭᱟ, ᱯᱨᱤᱢᱤᱭᱟᱨ ᱤᱨᱤᱜᱮᱥᱚᱱ ᱠᱳᱢᱯᱟᱱᱤ ᱢᱮᱱᱟᱭᱟ, ᱱᱩᱠᱩ ᱥᱟᱶ ᱛᱮᱦᱚᱸ ᱥᱚᱨᱟᱥᱚᱨᱤ ᱵᱚᱱ ᱡᱳᱜᱟᱡᱳᱜᱽ ᱫᱟᱲᱮᱭᱟᱜᱼᱟ᱾ ᱯᱷᱳᱱ ᱛᱟᱞᱟᱛᱮ ᱡᱳᱜᱟᱡᱳᱜᱽ ᱞᱟᱹᱜᱤᱫ ᱯᱚᱥᱪᱤᱢ ᱵᱚᱝᱜᱚ ᱥᱚᱨᱠᱟᱨᱟᱜ ᱜᱚᱲᱚ ᱱᱟᱢᱵᱟᱨ 033-2357-2357, 033-2357-2357᱾ ᱯᱨᱤᱢᱤᱭᱟᱨ ᱤᱨᱤᱜᱮᱥᱚᱱᱟᱜ ᱯᱷᱳᱱ ᱱᱟᱢᱵᱟᱨ ᱫᱚ ᱦᱩᱭᱩᱜ ᱠᱟᱱᱟ 033-4012-1111᱾ ᱵᱟᱝᱠᱷᱟᱱ ᱳᱟᱥᱤᱥ ᱤᱨᱤᱜᱮᱥᱚᱱᱟᱜ ᱯᱷᱳᱱ ᱱᱟᱢᱵᱟᱨ ᱨᱮᱦᱚᱸ ᱡᱳᱜᱟᱡᱳᱜᱽ ᱜᱟᱱᱚᱜᱼᱟ᱾ ᱳᱟᱥᱤᱥ ᱤᱨᱤᱜᱮᱥᱚᱱᱟᱜ ᱯᱷᱳᱱ ᱱᱟᱢᱵᱟᱨ ᱫᱚ ᱦᱩᱭᱩᱜ ᱠᱟᱱᱟ 9433059250᱾ ᱱᱚᱣᱟ ᱨᱮᱱᱟᱜ ᱥᱩᱵᱤᱫᱷᱟ ᱦᱟᱛᱟᱣ ᱠᱚᱨᱛᱮ ᱜᱮᱞᱮ ᱪᱟᱹᱥᱤ ᱯᱨᱚᱛᱷᱚᱢ ᱨᱮ ᱚᱱᱞᱟᱭᱤᱱ ᱨᱮ OTP ᱵᱮᱥ ᱨᱮᱡᱤᱥᱴᱨᱮᱥᱚᱱ ᱠᱚᱨᱟᱣ ᱞᱟᱜᱟᱜᱼᱟ᱾ ᱤᱱᱟᱹ ᱛᱟᱭᱚᱢ ᱫᱚᱨᱠᱷᱟᱥᱛᱚ ᱯᱩᱨᱚᱱ ᱠᱟᱛᱮ ᱠᱨᱤᱥᱤ ᱫᱚᱯᱛᱚᱨ ᱨᱮᱱᱟᱜ ᱚᱯᱷᱤᱥ ᱨᱮ ᱡᱚᱢᱟᱭ ᱦᱩᱭᱩᱜᱼᱟ᱾ ᱫᱚᱨᱠᱷᱟᱥᱛᱚ ᱡᱚᱢᱟ ᱛᱟᱭᱚᱢ ᱥᱚᱨᱠᱟᱨ ᱨᱮᱱ ᱦᱚᱲ ᱟᱨ ᱠᱳᱢᱯᱟᱱᱤ ᱨᱮᱱ ᱦᱚᱲ ᱡᱳᱣᱛᱷᱚ ᱵᱷᱟᱵᱽᱛᱮ ᱪᱟᱹᱥᱤᱭᱟᱜ ᱡᱟᱭᱜᱟ ᱧᱮᱧᱮᱞ ᱥᱮ ᱯᱚᱨᱤᱫᱚᱨᱥᱚᱱ ᱞᱟᱹᱜᱤᱫ ᱠᱚ ᱪᱟᱞᱟᱜᱼᱟ᱾ ᱤᱱᱟᱹ ᱠᱚ ᱛᱚᱛᱛᱷᱚ ᱡᱟᱪᱟᱭ ᱯᱚᱨᱮ ᱡᱩᱫᱤ ᱠᱚ ᱧᱮᱞᱟ ᱡᱚᱛᱚ ᱴᱷᱤᱠ ᱜᱮᱭᱟ, ᱮᱸᱰᱮᱠᱷᱟᱱ ᱢᱟᱭᱠᱨᱳ ᱤᱨᱤᱜᱮᱥᱚᱱ ᱥᱤᱥᱴᱮᱢ ᱤᱱᱥᱴᱚᱞ ᱨᱮᱱᱟᱜ ᱯᱟᱨᱢᱤᱥᱚᱱ ᱠᱚ ᱮᱢᱚᱜᱼᱟ᱾ ᱱᱤᱭᱟᱹ ᱯᱟᱨᱢᱤᱥᱚᱱ ᱧᱟᱢ ᱞᱮᱱᱠᱷᱟᱱ ᱜᱮ ᱡᱟᱦᱟᱸᱭ ᱠᱳᱢᱯᱟᱱᱤ ᱱᱚᱣᱟ ᱚᱨᱰᱟᱨ ᱠᱚ ᱧᱟᱢᱟ ᱠᱟᱹᱢᱤ ᱨᱮᱱᱟᱜ, ᱩᱱᱠᱩ ᱪᱟᱹᱥᱤᱭᱟᱜ ᱠᱷᱮᱛ ᱨᱮ ᱪᱟᱞᱟᱣ ᱠᱟᱛᱮ ᱚᱱᱟ ᱡᱚᱱᱛᱨᱚ ᱠᱚ ᱵᱟᱹᱭᱥᱟᱹᱣ ᱦᱚᱴᱚ ᱠᱟᱜᱼᱟ ᱮᱵᱚᱝ ᱪᱤᱠᱟᱹᱛᱮ ᱱᱚᱣᱟ ᱡᱚᱱᱛᱨᱚ ᱠᱚ ᱵᱮᱵᱚᱦᱟᱨ ᱦᱩᱭᱩᱜᱼᱟ, ᱪᱤᱠᱟᱹᱛᱮ ᱡᱚᱛᱚᱱ ᱦᱩᱭᱩᱜᱼᱟ, ᱚᱱᱟ ᱨᱮᱱᱟᱜ ᱴᱨᱮᱱᱤᱝ ᱦᱚᱸ ᱯᱷᱤᱞᱰ ᱨᱮᱜᱮ ᱠᱚ ᱮᱢ ᱦᱚᱴᱚ ᱟᱠᱚᱣᱟ᱾ ᱥᱟᱱᱟᱢ ᱞᱮᱠᱟᱱ ᱥᱚᱨᱠᱟᱨᱤ ᱵᱷᱚᱨᱛᱩᱠᱤ ᱦᱟᱛᱟᱣ ᱨᱮ ᱥᱟᱱᱛᱟᱲ ᱦᱚᱯᱚᱱ ᱫᱚ ᱛᱟᱭᱚᱢ ᱨᱮ᱾ ᱱᱟᱦᱟᱜ ᱫᱤᱱ ᱨᱮ ᱢᱤᱫ ᱵᱟᱨ ᱦᱚᱲᱟᱜ ᱥᱩᱡᱳᱜᱽ ᱥᱩᱵᱤᱫᱷᱟ ᱦᱟᱛᱟᱣ ᱨᱮᱱᱟᱜ ᱤᱪᱪᱷᱟᱹ ᱦᱩᱭᱩᱜ ᱛᱟᱠᱚ ᱨᱮᱦᱚᱸ ᱵᱟᱝ ᱵᱚᱱ ᱦᱟᱛᱟᱣ ᱫᱟᱲᱮᱭᱟᱜ ᱠᱟᱱᱟ᱾ ᱠᱟᱨᱚᱱ ᱞᱮᱠᱟᱛᱮ ᱧᱮᱞᱚᱜ ᱠᱟᱱᱟ, ᱮᱠᱷᱚᱱᱳ ᱯᱚᱨᱡᱚᱱᱛᱚ ᱵᱟᱨ ᱯᱮ ᱯᱤᱲᱦᱤ ᱞᱟᱦᱟ ᱨᱮᱱ ᱦᱟᱯᱲᱟᱢ ᱠᱚᱣᱟᱜ ᱧᱩᱛᱩᱢ ᱨᱮᱜᱮ ᱟᱵᱚᱣᱟᱜ ᱡᱚᱢᱤ ᱡᱟᱭᱜᱟ ᱨᱮᱱᱟᱜ ᱨᱮᱠᱚᱨᱰ ᱢᱮᱱᱟᱜᱼᱟ᱾ ᱨᱮᱠᱚᱨᱰ ᱵᱟᱵᱚᱱ ᱟᱯᱰᱮᱴ ᱟᱠᱟᱫᱟ᱾ ᱤᱧᱟᱹᱜ ᱢᱮᱱ ᱫᱚ ᱱᱚᱣᱟ ᱜᱮ, ᱱᱟᱦᱟᱜ ᱨᱮᱱ ᱯᱚᱝᱯᱚᱝᱲᱟ ᱠᱚ ᱡᱟᱦᱟᱸᱭ ᱜᱮ ᱢᱮᱱᱟᱜ ᱵᱚᱱᱟ, ᱱᱤᱡᱮ ᱱᱤᱡᱮ ᱧᱩᱛᱩᱢ ᱨᱮ ᱦᱟᱥᱟ ᱡᱚᱢᱤ ᱛᱟᱦᱮᱸ ᱫᱚᱨᱠᱟᱨ ᱠᱟᱱᱟ᱾ ᱦᱟᱯᱲᱟᱢ ᱠᱚᱠᱚ ᱜᱚᱡ ᱜᱩᱨ ᱞᱮᱱᱠᱷᱟᱱ ᱥᱟᱶ ᱥᱟᱶ ᱛᱮᱜᱮ ᱚᱱᱟ ᱠᱚ ᱡᱚᱢᱤ ᱡᱟᱭᱜᱟ ᱫᱚ ᱣᱟᱨᱤᱥᱮᱱ ᱡᱟᱦᱟᱸᱭ ᱠᱚᱠᱚ ᱛᱟᱦᱮᱱᱟ ᱵᱚᱱ, ᱩᱱᱠᱩᱣᱟᱜ ᱧᱩᱛᱩᱢ ᱨᱮ ᱟᱯᱰᱮᱴ ᱠᱟᱛᱮᱫ ᱡᱚᱢᱤ ᱡᱟᱭᱜᱟ ᱨᱟᱠᱟᱵ ᱫᱚᱨᱠᱟᱨ ᱠᱟᱱᱟ᱾ ᱮᱸᱰᱮᱠᱷᱟᱱ ᱟᱵᱚ ᱥᱚᱨᱠᱟᱨᱤ ᱥᱩᱡᱳᱜᱽ ᱥᱩᱵᱤᱫᱷᱟ ᱠᱚ ᱡᱚᱠᱷᱚᱱ ᱛᱚᱠᱷᱚᱱ ᱵᱚᱱ ᱦᱟᱛᱟᱣ ᱫᱟᱲᱮᱭᱟᱜᱼᱟ᱾ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱵᱤᱯᱞᱚᱵ ᱴᱩᱰᱩ᱾ ᱱᱤᱛᱚᱜ ᱫᱚ ᱞᱟᱜᱽᱲᱮ ᱥᱮᱨᱮᱧ ᱯᱮ ᱟᱸᱡᱚᱢᱟ᱾ ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱢᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱞᱟᱜᱽᱲᱮ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱫᱚ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱟᱸᱡᱚᱢ ᱠᱮᱫ ᱛᱟᱵᱚᱱᱟᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱛᱟᱦᱮᱸ ᱠᱟᱱᱟᱭ ᱚᱱᱤᱞ ᱢᱟᱱᱰᱤ᱾ ᱟᱠᱷᱲᱟ ᱢᱩᱪᱟᱹᱫ ᱢᱟᱲᱟᱝ ᱟᱸᱡᱚᱢ ᱠᱚᱜ ᱛᱟᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮ ᱯᱮ ᱟᱸᱡᱚᱢᱟ ᱵᱤᱧ ᱜᱮᱨ ᱛᱮᱱᱟᱜ ᱛᱤᱠᱤᱪᱷᱟ᱾ ᱱᱚᱣᱟ ᱵᱟᱵᱚᱛ ᱛᱮ ᱜᱟᱞᱢᱟᱨᱟᱣ᱾ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱴᱩᱰᱤᱭᱳ ᱨᱮ ᱥᱮᱴᱮᱨᱮ ᱛᱟᱦᱮᱱᱟᱭ ᱰᱟᱠᱛᱟᱨ ᱜᱳᱣᱨᱟᱝᱜᱚ ᱢᱟᱱᱰᱤ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱚᱛᱭᱚ ᱠᱤᱝᱠᱚᱨ ᱢᱩᱨᱢᱩ ᱟᱨ ᱥᱟᱶᱛᱮᱱ ᱠᱚ, ᱠᱟᱹᱱᱩᱨᱟᱢ ᱥᱚᱨᱮᱱ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱸᱡᱚᱢᱟᱯᱮ ᱡᱩᱣᱟᱹᱱ ᱠᱚᱣᱟᱜ ᱟᱠᱷᱲᱟ ᱨᱮ ᱚᱱᱚᱬᱦᱮ, ᱞᱟᱹᱭᱟᱭ ᱥᱟᱹᱜᱩᱱ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾